ᱵᱤᱦᱟᱨ ᱨᱮᱱ ᱦᱚᱲ ᱞᱟᱹᱜᱤᱫ ᱛᱮ ᱟᱹᱰᱤ ᱢᱟᱨᱟᱝ ᱠᱷᱟᱵᱟᱨ ᱦᱩᱭ ᱫᱟᱲᱮᱭᱟᱜ ᱠᱟᱱᱟ᱾ ᱤᱧᱟᱹᱜ ᱧᱩᱛᱩᱢ ᱠᱟᱱᱟ ᱵᱟᱵᱞᱩ ᱴᱩᱰᱩ, ᱟᱯᱮ ᱯᱮ ᱧᱮᱞ ᱮᱫᱟ ANX news Bihar. ᱱᱤᱭᱟᱹ ᱵᱷᱤᱰᱤᱭᱳ ᱯᱩᱨᱟᱹ ᱥᱮᱭᱟᱨ ᱯᱮ᱾ ᱪᱮᱫᱟᱜ ᱤᱧ ᱢᱮᱛᱟ ᱯᱮ ᱠᱟᱱᱟ ᱥᱮᱭᱟᱨ? ᱪᱮᱫᱟᱜ ᱱᱤᱭᱟᱹ ᱠᱷᱟᱵᱚᱨ ᱡᱚ ᱠᱟᱱᱟ ᱯᱩᱨᱟᱹ ᱵᱤᱦᱟᱨ ᱫᱤᱥᱚᱢ ᱨᱮ ᱥᱮᱭᱟᱨ ᱡᱟᱹᱨᱩᱨᱤ ᱠᱟᱱᱟ᱾ ᱪᱮᱫᱟᱜ ᱱᱤᱭᱟᱹ ᱠᱷᱟᱵᱚᱨ ᱡᱚ ᱦᱟᱨᱮᱠ ᱠᱚᱲᱟ ᱠᱚ ᱵᱟᱲᱟᱭ ᱡᱟᱹᱨᱩᱨᱤ ᱠᱟᱱ, ᱦᱟᱨᱮᱠ ᱜᱚᱜᱚ ᱵᱟᱵᱟ ᱠᱚ ᱵᱟᱲᱟᱭ ᱡᱟᱹᱨᱩᱨ ᱠᱟᱱ, ᱦᱟᱨᱮᱠ ᱜᱤᱫᱽᱨᱟᱹ ᱵᱟᱲᱟᱭ ᱡᱟᱹᱨᱩᱨᱤ ᱠᱟᱱᱟ᱾ ᱪᱮᱫᱟᱜ ᱡᱚ ᱚᱱᱩᱥᱩᱪᱤᱛ ᱡᱚᱱᱡᱟᱛᱤ ᱟᱭᱳᱜᱽ ᱨᱮᱱ ᱥᱚᱫᱚᱥᱭᱚᱭ ᱵᱮᱱᱟᱣ ᱮᱱᱟ ᱱᱤᱛᱚᱜ ᱠᱟᱞᱩ ᱵᱟᱥᱠᱮ᱾ ᱟᱯᱮ ᱯᱮ ᱢᱮᱱ ᱮᱫᱟ ᱡᱟᱹᱱᱤᱡ ᱱᱤᱭᱟᱹ ᱪᱮᱫ ᱠᱟᱱᱟ, ᱱᱤᱭᱟᱹ ᱚᱱᱩᱥᱩᱪᱤᱛ ᱡᱚᱱᱡᱟᱛᱤ ᱟᱭᱳᱜᱽ ᱫᱚ? ᱱᱤᱭᱟᱹ ᱫᱚ ᱢᱤᱫᱴᱮᱱ ᱟᱹᱰᱤ ᱞᱟᱹᱴᱩ ᱯᱚᱫᱽ ᱠᱟᱱᱟ᱾ ᱱᱤᱭᱟᱹ ᱦᱚᱸ ᱟᱹᱫᱤᱵᱟᱹᱥᱤ ᱞᱟᱹᱜᱤᱫ, ᱚᱱᱩᱥᱩᱪᱤᱛ ᱡᱚᱱᱡᱟᱛᱤ ᱠᱚ ᱞᱟᱹᱜᱤᱫ, ᱡᱤᱛᱱᱟ ᱵᱷᱤ ST category ᱨᱮ ᱦᱚᱲ ᱠᱚ ᱦᱤᱡᱩᱜ ᱠᱟᱱᱟ, ᱩᱱᱠᱩ ᱞᱟᱹᱜᱤᱫ ᱫᱚ ᱟᱹᱰᱤ ᱞᱟᱹᱴᱩ ᱠᱷᱟᱵᱚᱨ ᱠᱟᱱᱟ᱾ ᱪᱮᱫᱟᱜ ᱱᱩᱭ, ᱱᱤᱭᱟᱹ ᱚᱱᱩᱥᱩᱪᱤᱛ ᱡᱚᱱᱡᱟᱛᱤ ᱟᱭᱳᱜᱽ ᱫᱚ ᱠᱟᱱᱟᱭ, ᱱᱩᱭ ᱫᱚ ᱟᱹᱫᱤᱵᱟᱹᱥᱤᱭᱟᱜ ᱡᱤᱛᱱᱟ ᱵᱷᱤ ᱢᱩᱥᱤᱵᱚᱛ ᱠᱟᱱ, ᱡᱤᱛᱱᱟ ᱵᱷᱤ ᱥᱚᱢᱚᱥᱭᱟ ᱠᱟᱱ, ᱩᱱᱤ ᱥᱚᱨᱠᱟᱨ ᱜᱮ ᱛᱟᱞᱟᱨᱮ ᱠᱟᱛᱷᱟᱭ ᱫᱚᱦᱚ ᱫᱟᱲᱮᱭᱟᱜᱼᱟ᱾ ᱡᱚ ᱵᱷᱤ ᱥᱚᱢᱚᱥᱭᱟ ᱢᱮᱱᱟᱜ, ᱡᱟᱦᱟᱸ ᱞᱮᱠᱟᱱᱟᱜ ᱥᱚᱢᱚᱥᱭᱟ ᱢᱮᱱᱟᱜ, ᱩᱱᱤ ᱥᱚᱨᱠᱟᱨ ᱟᱜᱮ ᱥᱚᱢᱚᱥᱭᱟᱭ ᱫᱚᱦᱚ ᱫᱟᱲᱮᱭᱟᱜ ᱠᱟᱱᱟ᱾ ᱱᱤᱝᱠᱟᱱ ᱠᱟᱛᱷᱟ ᱦᱩᱭ ᱫᱟᱲᱮᱭᱟᱜ ᱠᱟᱱᱟ᱾ ᱟᱨ ᱡᱟᱫᱟ ᱡᱟᱱᱠᱟᱨᱤ ᱦᱟᱛᱟᱣ ᱞᱟᱹᱜᱤᱫ ᱛᱮ ᱤᱧᱟᱹᱜ ᱤᱭᱩᱴᱩᱵᱽ ᱨᱮ ᱞᱟᱛᱟᱨ ᱤᱧ ᱮᱢ ᱠᱟᱜ ᱠᱟᱱᱟ, ᱚᱱᱟᱨᱮ ᱟᱯᱮ ᱦᱟᱸᱜ ᱞᱤᱝᱠ ᱤᱧ ᱮᱢ ᱠᱟᱜ ᱠᱟᱱᱟ, ᱚᱱᱟ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ ᱪᱮᱫ ᱠᱚ ᱠᱟᱱᱟ᱾ ᱵᱟᱠᱷᱟᱡ ᱜᱩᱜᱩᱞ ᱨᱮᱯᱮ ᱧᱮᱞ ᱫᱟᱲᱮᱭᱟᱜᱼᱟ ᱚᱱᱩᱥᱩᱪᱤᱛ ᱡᱚᱱᱡᱟᱛᱤ ᱟᱭᱳᱜᱽ ᱪᱮᱫ ᱠᱟᱱᱟ᱾ ᱱᱤᱭᱟᱹ ᱟᱯᱮ ᱯᱮ ᱧᱮᱞ ᱞᱮᱠᱷᱟᱡ ᱦᱚᱸ, ᱯᱮ ᱥᱟᱨᱪ ᱞᱮᱠᱷᱟᱡ ᱤᱭᱩᱴᱩᱵᱽ ᱨᱮᱦᱚᱸ ᱥᱮ ᱭᱟ ᱜᱩᱜᱩᱞ ᱨᱮᱯᱮ ᱥᱟᱨᱪ ᱞᱮᱠᱷᱟᱡ ᱟᱯᱮ ᱯᱮ ᱧᱟᱢ ᱫᱟᱲᱮᱭᱟᱜᱼᱟ ᱵᱚᱞᱮ ᱱᱤᱭᱟᱹ ᱚᱱᱩᱥᱩᱪᱤᱛ ᱡᱚᱱᱡᱟᱛᱤ ᱟᱭᱳᱜᱽ ᱪᱮᱫ ᱠᱟᱱᱟ, ᱟᱯᱮ ᱯᱮ ᱵᱟᱰᱟᱭ ᱫᱟᱲᱮᱭᱟᱜᱼᱟ᱾ ᱟᱨ ᱱᱤᱭᱟᱹ ᱵᱷᱤᱰᱤᱭᱳ ᱯᱩᱨᱟᱹ ᱧᱮᱞ ᱯᱮ, ᱪᱮᱫᱟᱜ ᱟᱨ ᱟᱹᱰᱤᱧ ᱥᱟᱨᱦᱟᱣᱮᱭᱟ ᱡᱚ ᱵᱚᱞᱮ ᱚᱱᱩᱥᱩᱪᱤᱛ ᱡᱚᱱᱡᱟᱛᱤ ᱟᱭᱳᱜᱽ ᱮ ᱵᱮᱱᱟᱣ ᱛᱟᱵᱚᱱᱟ ᱵᱤᱦᱟᱨ ᱠᱷᱚᱱ, ᱚᱱᱟ ᱦᱚᱸ ᱱᱤᱭᱟᱹ BJP ᱱᱮᱛᱟ ᱦᱩᱭᱩᱜ ᱠᱟᱱᱟᱭ ᱱᱩᱭ ᱠᱟᱞᱩ ᱵᱟᱥᱠᱮ ᱫᱚ᱾ ᱟᱨ ᱟᱹᱰᱤ ᱱᱟᱯᱟᱭ ᱠᱟᱛᱷᱟ ᱠᱟᱱᱟ ᱡᱚ ᱵᱤᱦᱟᱨ ᱨᱮᱱ ᱯᱟᱹᱦᱞᱤ ᱵᱟᱨ ᱱᱤᱝᱠᱟ ᱦᱚᱲᱮ ᱵᱮᱱᱟᱣ ᱮᱱᱟ, ᱚᱱᱟ ᱟᱹᱫᱤᱵᱟᱹᱥᱤ ᱦᱚᱲᱮ ᱵᱮᱱᱟᱣ ᱮᱱᱟ᱾ ᱵᱟᱠᱷᱟᱡ ᱪᱷᱟᱹᱛᱤᱠ ᱡᱟᱹᱛᱤ ᱜᱮ ᱵᱮᱱᱟᱜ ᱠᱟᱱ ᱛᱟᱦᱮᱸᱜᱼᱟ ᱚᱱᱩᱥᱩᱪᱤᱛ ᱡᱚᱱᱡᱟᱛᱤ ᱨᱮᱱ ᱟᱭᱳᱜᱽ ᱨᱮᱱ ᱢᱤᱫᱴᱮᱱ ᱥᱚᱫᱚᱥᱥᱚ᱾ ᱪᱷᱟᱹᱛᱤᱠ ᱦᱚᱲ ᱜᱮ ᱵᱮᱱᱟᱜ ᱠᱟᱱ ᱛᱟᱦᱮᱸᱜᱼᱟ᱾ ᱱᱤᱛᱚᱜ ᱟᱹᱰᱤ ᱨᱟᱹᱥᱠᱟᱹ ᱠᱟᱛᱷᱟ ᱠᱟᱱᱟ ᱡᱮ ᱟᱵᱚ ᱟᱹᱫᱤᱵᱟᱹᱥᱤ ᱨᱮ ᱭᱟ ᱥᱟᱱᱛᱟᱲ ᱨᱮ ᱢᱤᱫ ᱦᱚᱲᱮ ᱵᱮᱱᱟᱣ ᱮᱱ ᱛᱟᱵᱚᱱᱟ ᱚᱱᱩᱥᱩᱪᱤᱛ ᱡᱚᱱᱡᱟᱛᱤ ᱨᱮᱱ ᱟᱭᱳᱜᱽ ᱨᱮᱱ ᱥᱚᱫᱚᱥᱥᱚ᱾ ᱚᱱᱟ ᱟᱹᱰᱤ ᱱᱟᱯᱟᱭ ᱠᱟᱛᱷᱟ ᱠᱟᱱᱟ᱾ ᱯᱩᱨᱟᱹ ᱧᱮᱞ ᱛᱟᱵᱚᱱ ᱯᱮ ᱥᱮ ᱱᱤᱭᱟᱹ ᱵᱷᱤᱰᱤᱭᱳ ᱯᱮ ᱧᱮᱞ ᱠᱮᱫ ᱠᱷᱟᱡ ᱫᱚ ᱥᱮᱭᱟᱨ ᱯᱮ, ᱦᱟᱨᱮᱠ ᱦᱚᱲ ᱴᱷᱮᱱ ᱱᱤᱭᱟᱹ ᱠᱚᱞ ᱨᱮᱱᱟᱜ ᱠᱳᱥᱤᱥ ᱛᱟᱵᱚᱱ ᱯᱮ᱾ ᱪᱮᱫᱟᱜ ᱱᱤᱝᱠᱟᱱᱟᱜ ᱠᱟᱛᱷᱟ ᱥᱮ ᱱᱤᱝᱠᱟᱱᱟᱜ ᱠᱷᱟᱵᱟᱨ ᱟᱵᱚ ᱦᱚᱲ ᱠᱚ ᱵᱟᱰᱟᱭ ᱫᱚ ᱡᱟᱹᱨᱩᱲ ᱠᱟᱱᱟ, ᱚᱱᱟ ᱦᱚᱸ ᱠᱷᱟᱥ ᱠᱟᱨᱛᱮ ᱵᱤᱦᱟᱨ ᱨᱮᱱ ᱦᱚᱲ ᱞᱟᱹᱜᱤᱫ᱾ ᱪᱮᱫᱟᱜ ᱚᱱᱩᱥᱩᱪᱤᱛ ᱡᱚᱱᱡᱟᱛᱤ ᱵᱤᱦᱟᱨ ᱨᱮᱱᱟᱜ ᱢᱤᱫᱴᱮᱱ ᱟᱭᱳᱜᱽ ᱠᱟᱱᱟ, ᱚᱱᱟ ᱨᱮᱱ ᱢᱤᱫᱴᱮᱱ ᱥᱚᱫᱚᱥᱥᱚᱭ ᱵᱮᱱᱟᱣ ᱮᱱ ᱛᱟᱵᱚᱱᱟ᱾ ᱟᱹᱰᱤ ᱱᱟᱯᱟᱭ ᱠᱟᱛᱷᱟ ᱠᱟᱱᱟ ᱱᱤᱭᱟᱹ᱾ ᱢᱚᱡᱽ ᱯᱮ ᱟᱸᱡᱚᱢ ᱠᱟᱛᱮ ᱥᱮᱭᱟᱨ ᱯᱮ ᱵᱷᱤᱰᱤᱭᱳ, ᱟᱨ ᱡᱟᱫᱟ ᱥᱮ ᱡᱟᱫᱟ ᱞᱟᱭᱤᱠ ᱯᱮ ᱵᱷᱤᱰᱤᱭᱳ, ᱟᱨ ᱡᱟᱫᱟ ᱥᱮ ᱡᱟᱫᱟ ᱥᱟᱵᱥᱠᱨᱟᱭᱤᱵ ᱯᱮ᱾ ᱢᱟ ᱛᱚᱵᱮ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾